ᱴᱷᱤᱠ ᱜᱮᱠᱚ ᱢᱮᱱ ᱠᱟᱜᱼᱟ ᱵᱚᱭᱦᱟ ᱡᱚᱱᱚ, ᱥᱚᱝᱥᱟᱨ ᱨᱮ ᱟᱢ ᱛᱤᱱᱟᱹᱜ ᱮᱢ ᱫᱟᱲᱮᱭᱟᱜᱼᱟ ᱩᱱᱟᱹᱜ ᱠᱟᱹᱢᱤ ᱢᱮ ᱢᱚᱡᱟᱜ, ᱢᱮᱱᱠᱷᱟᱱ ᱵᱟᱹᱲᱤᱡᱟᱜ ᱛᱮ ᱟᱞᱚᱢ ᱠᱟᱹᱢᱤᱭᱟ᱾ ᱵᱚᱭᱦᱟ ᱡᱩᱫᱤ ᱵᱟᱹᱲᱤᱡᱟᱜ ᱮᱢ ᱠᱟᱹᱢᱤᱭᱟ, ᱛᱚᱵᱮ ᱠᱷᱟᱱ ᱢᱤᱫ ᱫᱤᱱ ᱵᱟᱝ ᱢᱤᱫ ᱫᱤᱱ ᱚᱱᱟ ᱨᱮᱭᱟᱜ ᱠᱩᱲᱟᱹᱭ ᱫᱚᱢ ᱧᱟᱢ ᱜᱮᱭᱟ᱾ ᱵᱷᱟᱞᱮ ᱠᱤ ᱦᱚᱲ ᱜᱮᱥᱮ ᱵᱟᱠᱚ ᱧᱮᱞᱮᱫ ᱢᱮᱭᱟ, ᱢᱮᱱᱠᱷᱟᱱ ᱪᱟᱸᱫᱚ ᱵᱚᱸᱜᱟ ᱫᱚᱭ ᱧᱮᱞᱮᱫ ᱢᱮᱜᱮᱭᱟ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ ᱚᱱᱠᱟ ᱜᱮ ᱢᱤᱫᱴᱮᱡ ᱦᱚᱲᱮ ᱛᱟᱦᱮᱸ ᱠᱟᱱᱟ, ᱩᱱᱤ ᱦᱚᱲ ᱫᱚ ᱪᱟᱸᱫᱚ ᱫᱚ ᱟᱹᱰᱤ ᱟᱸᱴᱮ ᱢᱟᱱᱟᱣ ᱮᱫᱮ ᱛᱟᱦᱮᱱᱟ, ᱥᱮᱛᱟᱜ ᱟᱹᱭᱩᱵ ᱮ ᱯᱩᱡᱟᱹᱣᱟᱭ ᱠᱟᱱ ᱛᱟᱦᱮᱱᱟ᱾ ᱫᱤᱱᱟᱹᱢ ᱦᱤᱞᱳᱜ ᱪᱟᱞᱟᱜ ᱠᱟᱱ ᱛᱟᱦᱮᱱᱟ, ᱵᱩᱨᱩ ᱟᱲᱮ ᱨᱮ ᱢᱤᱫᱴᱮᱡ ᱡᱷᱟᱨᱱᱟ ᱛᱟᱦᱮᱸ ᱠᱟᱱᱟ, ᱚᱱᱟ ᱡᱷᱟᱨᱱᱟ ᱨᱮ ᱰᱟᱹᱵᱽᱨᱟᱹ ᱥᱟᱯᱷᱟᱜ ᱠᱟᱱ ᱛᱟᱦᱮᱱᱟ ᱟᱨ ᱫᱤᱱᱟᱹᱢ ᱦᱤᱞᱳᱜ ᱪᱟᱸᱫᱚᱭ ᱯᱩᱡᱟᱹᱣᱟᱭ ᱠᱟᱱ ᱛᱟᱦᱮᱱᱟ᱾ ᱟᱫᱚ ᱵᱚᱭᱦᱟ ᱢᱤᱫ ᱫᱤᱱ ᱚᱱᱠᱟ ᱜᱮ ᱪᱟᱞᱟᱣ ᱠᱟᱱ ᱛᱟᱦᱮᱱᱟ, ᱚᱸᱰᱮᱭ ᱯᱩᱡᱟᱹᱭᱮᱫ ᱛᱟᱦᱮᱱᱟ, ᱩᱱ ᱥᱚᱢᱚᱭ ᱜᱮ ᱚᱱᱟ ᱵᱩᱨᱩ ᱠᱷᱚᱱ ᱢᱤᱫᱴᱮᱡ ᱛᱟᱹᱨᱩᱵ ᱮ ᱩᱰᱩᱠ ᱮᱱᱟ᱾ ᱟᱫᱚ ᱵᱚᱭᱦᱟ ᱩᱱᱤ ᱛᱟᱹᱨᱩᱵ ᱮ ᱩᱰᱩᱠ ᱮᱱ ᱠᱷᱟᱡ, ᱩᱱᱤ ᱛᱟᱹᱨᱩᱵ ᱢᱚᱱᱮ ᱢᱚᱱᱮ ᱛᱮᱭ ᱜᱩᱱᱟᱹᱱᱚᱜ ᱠᱟᱱᱟ, ᱦᱚ, ᱛᱤᱦᱤᱧ ᱫᱚ ᱤᱧᱟᱹᱜ ᱡᱚᱢ ᱧᱩ ᱱᱚᱸᱰᱮ ᱜᱮ ᱦᱩᱭᱩᱜ ᱛᱤᱧᱟᱹ, ᱪᱮᱫᱟᱜ ᱥᱮ ᱛᱮ ᱢᱤᱫᱴᱮᱡ ᱦᱚᱲᱤᱧ ᱧᱟᱢ ᱠᱟᱫᱮᱭᱟ᱾ ᱟᱫᱚ ᱵᱚᱭᱦᱟ ᱵᱟᱹᱭ ᱵᱟᱹᱭ ᱛᱮ ᱩᱱᱤ ᱛᱟᱹᱨᱩᱵ ᱫᱚ ᱦᱚᱲ ᱥᱮᱫ ᱮ ᱥᱩᱨ ᱪᱟᱞᱟᱜ ᱠᱟᱱᱟ᱾ ᱛᱚᱵᱮ ᱵᱚᱭᱦᱟ ᱤᱱᱟᱹᱜ ᱠᱷᱟᱡ ᱜᱮ ᱚᱱᱟ ᱵᱩᱨᱩ ᱠᱷᱚᱡ ᱢᱤᱫᱴᱮᱡ ᱥᱩᱠᱨᱤ ᱩᱰᱩᱠ ᱮᱱᱟ, ᱟᱨ ᱩᱱᱤ ᱥᱩᱠᱨᱤ ᱩᱰᱩᱠ ᱮᱱ ᱠᱷᱟᱡ ᱵᱚᱭᱦᱟ ᱩᱱᱤ ᱛᱟᱹᱨᱩᱵ ᱮ ᱧᱮᱞᱮ ᱠᱟᱱᱟ ᱡᱮ ᱵᱟᱹᱭ ᱵᱟᱹᱭ ᱛᱮ ᱩᱱᱤ ᱦᱚᱲ ᱥᱮᱫ ᱜᱮ ᱪᱟᱞᱟᱜ ᱠᱟᱱᱟ, ᱡᱚᱢᱮᱭᱟ ᱥᱮ ᱪᱮᱫ? ᱟᱫᱚ ᱵᱚᱭᱦᱟ ᱩᱱᱤ ᱥᱩᱠᱨᱤ ᱩᱱᱤ ᱛᱟᱹᱨᱩᱵ ᱮ ᱢᱮᱛᱟᱭ ᱠᱟᱱᱟ, ᱮᱭ, ᱚᱠᱟᱛᱮᱢ ᱪᱟᱞᱟᱜ ᱠᱟᱱᱟ? ᱞᱟᱦᱟ ᱤᱧ ᱥᱟᱞᱟᱜ ᱞᱟᱹᱲᱦᱟᱹᱭ ᱞᱟᱦᱟ ᱞᱮᱱ ᱢᱮ, ᱤᱥᱠᱮ ᱵᱟᱫ ᱩᱱᱤ ᱦᱚᱲ ᱴᱷᱮᱡ ᱫᱚᱢ ᱪᱟᱞᱟᱜᱼᱟ᱾ ᱟᱫᱚ ᱵᱚᱭᱦᱟ ᱱᱚᱝᱠᱟᱭ ᱢᱮᱛᱟ ᱫᱮ ᱠᱷᱟᱡ ᱩᱱᱤ ᱛᱟᱹᱨᱩᱵ ᱟᱹᱰᱤ ᱞᱟᱡᱟᱯᱟᱲᱟᱭ ᱟᱹᱭᱠᱟᱹᱣ ᱠᱮᱫᱟ᱾ ᱩᱱ ᱢᱟᱨᱟᱝ ᱵᱩᱨᱩ ᱨᱮᱱ ᱢᱟᱹᱞᱤᱠ ᱢᱤᱫᱴᱮᱡ ᱥᱩᱠᱨᱤ ᱢᱮᱛᱟᱭ ᱠᱟᱱᱟ, ᱤᱧ ᱥᱟᱛᱮ ᱞᱟᱹᱲᱦᱟᱹᱭ ᱞᱮᱱ ᱢᱮ᱾ ᱟᱫᱚ ᱵᱚᱭᱦᱟ ᱛᱟᱹᱨᱩᱵ ᱟᱨ ᱥᱩᱠᱨᱤ ᱞᱟᱹᱲᱦᱟᱹᱭ ᱠᱤᱱ ᱞᱟᱜᱟᱣ ᱮᱱᱟ᱾ ᱞᱟᱹᱲᱦᱟᱹᱭ ᱞᱟᱹᱲᱦᱟᱹᱭ ᱛᱮ, ᱞᱟᱹᱲᱦᱟᱹᱭ ᱞᱟᱹᱲᱦᱟᱹᱭ ᱛᱮ ᱵᱟᱱᱟᱨ ᱠᱤᱱ ᱜᱚᱡ ᱩᱛᱟᱹᱨ ᱮᱱᱟ᱾ ᱟᱫᱚ ᱵᱚᱭᱦᱟ ᱩᱱᱤ ᱥᱩᱠᱨᱤ ᱫᱚᱭ ᱪᱟᱞᱟᱣ ᱮᱱᱟ ᱥᱚᱨᱚᱜ ᱛᱮ, ᱟᱨ ᱱᱩᱭ ᱛᱟᱹᱨᱩᱵ ᱫᱚᱭ ᱪᱟᱞᱟᱣ ᱮᱱᱟ ᱱᱚᱨᱚᱠ ᱛᱮ᱾ ᱚᱱᱟᱛᱤᱧ ᱢᱮᱱᱟ ᱵᱚᱭᱦᱟ ᱡᱮᱱᱚ ᱥᱚᱝᱥᱟᱨ ᱨᱮ ᱟᱢ ᱛᱤᱱᱟᱹᱜ ᱮᱢ ᱫᱟᱲᱮᱭᱟᱜ ᱩᱱᱟᱹᱜ ᱟᱢ ᱢᱚᱡᱟᱜ ᱠᱟᱹᱢᱤ ᱢᱮ, ᱢᱮᱱᱠᱷᱟᱱ ᱵᱚᱭᱦᱟ ᱵᱟᱹᱲᱤᱡᱟᱜ ᱛᱮ ᱟᱞᱚᱢ ᱠᱟᱹᱢᱤᱭᱟ᱾ ᱵᱚᱭᱦᱟ ᱡᱩᱫᱤ ᱵᱟᱹᱲᱤᱡᱟᱜ ᱮᱢ ᱠᱟᱹᱢᱤᱭᱟ, ᱛᱚᱵᱮ ᱠᱷᱟᱱ ᱢᱤᱫ ᱫᱤᱱ ᱵᱟᱝ ᱢᱤᱫ ᱫᱤᱱ ᱚᱱᱟ ᱨᱮᱭᱟᱜ ᱠᱩᱲᱟᱹᱭ ᱫᱚᱢ ᱧᱟᱢ ᱜᱮᱭᱟ᱾ ᱚᱱᱟᱛᱮ ᱤᱧ ᱫᱚ ᱱᱤᱱᱟᱹᱜ ᱜᱤᱧ ᱢᱮᱱᱟ ᱵᱚᱭᱦᱟ ᱡᱮᱱᱚ ᱥᱚᱝᱥᱟᱨ ᱨᱮ ᱟᱢ ᱛᱤᱱᱟᱹᱜ ᱮᱢ ᱫᱟᱲᱮᱭᱟᱜ ᱩᱱᱟᱹᱜ ᱟᱢ ᱢᱚᱡᱟᱜ ᱠᱟᱹᱢᱤ ᱨᱮᱭᱟᱜ ᱠᱩᱨᱩᱢᱩᱴᱩᱭ ᱢᱮ, ᱢᱮᱱᱠᱷᱟᱱ ᱵᱟᱹᱲᱤᱡᱟᱜ ᱫᱚ ᱟᱞᱚᱢ ᱠᱟᱹᱢᱤᱭᱟ᱾ ᱟᱥᱚᱜ ᱟᱹᱧ ᱵᱚᱭᱦᱟ ᱱᱚᱣᱟ ᱵᱷᱤᱰᱤᱭᱳᱢ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱚᱛᱚ ᱛᱚᱨᱟ ᱠᱟᱜ ᱢᱮ᱾ ᱢᱟ ᱮᱱᱠᱷᱟᱱ ᱢᱩᱪᱟᱹᱫ ᱨᱮ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾